ᱦᱟᱭ, ᱜᱩᱰ ᱢᱚᱨᱱᱤᱝ ᱡᱚᱛᱚ ᱠᱚ᱾ ᱛᱤᱦᱤᱧᱟᱜ ᱵᱞᱚᱜ ᱨᱮ ᱥᱟᱹᱜᱩᱱ ᱫᱟᱨᱟᱢ᱾ ᱛᱤᱦᱤᱧ ᱫᱚ ᱦᱳᱭ, ᱟᱨᱦᱚᱸ ᱞᱮ ᱨᱮᱰᱤᱭᱮᱱᱟ ᱯᱩᱨᱟᱹ᱾ ᱛᱤᱦᱤᱧ ᱫᱚ ᱱᱚᱰᱮ ᱟᱞᱮᱭᱟᱜ ᱜᱮᱝᱴᱚᱠ ᱨᱮ ᱛᱤᱥᱨᱟ ᱫᱤᱱ ᱠᱟᱱᱟ᱾ ᱟᱞᱚᱢ ᱥᱮᱨᱮᱧᱟ ᱛᱮ᱾ ᱛᱤᱦᱤᱧ ᱫᱚᱞᱮ ᱪᱟᱞᱟᱜ ᱞᱟᱹᱜᱤᱫ ᱦᱟᱱᱟ ᱪᱷᱟᱝᱜᱩ ᱞᱮᱠ, ᱵᱟᱵᱟ ᱦᱚᱨᱵᱷᱚᱡᱚᱱ ᱥᱤᱝ ᱢᱚᱱᱫᱤᱨ ᱚᱱᱛᱮ᱾ ᱛᱚ ᱵᱷᱤᱰᱤᱭᱳ ᱨᱮ ᱛᱟᱦᱮᱱ ᱛᱟᱵᱚ ᱯᱮ᱾ ᱪᱮᱫ ᱞᱮᱠᱟ ᱨᱟᱥᱛᱟ? ᱵᱚᱨᱚᱯ ᱫᱚ ᱯᱟᱥᱮᱡ ᱵᱟᱝ ᱧᱮᱞᱚᱜᱼᱟ᱾ ᱱᱤᱛᱚᱜ ᱵᱚᱨᱚᱯ ᱨᱮᱭᱟᱜ ᱤᱭᱟᱹ ᱵᱟᱹᱱᱩᱜᱼᱟ᱾ ᱵᱟᱥ ᱨᱮᱭᱟᱲ ᱚᱸᱰᱮ ᱪᱟᱭᱱᱟ ᱵᱚᱨᱰᱟᱨ ᱞᱮ ᱧᱮᱞ ᱟᱹᱜᱩ ᱦᱚᱸᱞᱮ ᱢᱮᱱᱮᱫ ᱠᱟᱱᱟ᱾ ᱢᱮᱱᱫᱟᱞᱮ ᱩᱱᱟᱹᱜ ᱥᱟᱺᱜᱤᱧ ᱵᱚ ᱦᱮᱡ ᱠᱟᱱᱟ, ᱫᱚᱵᱟᱨᱟ ᱩᱱᱟᱹᱜ ᱡᱚᱞᱫᱤ ᱵᱟᱝ ᱦᱮᱡ ᱦᱩᱭ ᱫᱟᱲᱮᱭᱟᱜᱼᱟ᱾ ᱛᱚ ᱚᱱᱟᱛᱮ ᱜᱚᱜᱚ ᱛᱟᱹᱠᱤᱱ ᱦᱚᱸᱠᱤᱱ ᱢᱮᱱᱫᱟ, "ᱦᱮᱸ ᱞᱤᱧ ᱪᱟᱞᱟᱜ ᱜᱮᱭᱟ᱾" ᱛᱚ ᱡᱚᱛᱚ ᱦᱚᱲ ᱞᱟᱹᱜᱤᱫ ᱜᱮ ᱯᱟᱨᱢᱤᱴ ᱞᱮ ᱦᱟᱛᱟᱣ ᱠᱮᱫᱟ᱾ ᱟᱨ ᱱᱤᱛᱚᱜ ᱦᱟᱸᱜ 8:30 ᱵᱟᱡᱮ ᱜᱟᱱ ᱜᱟᱹᱰᱤ ᱦᱤᱡᱩᱜᱼᱟ ᱟᱨ ᱟᱞᱮ ᱫᱚᱞᱮ ᱥᱮᱱᱚᱜᱼᱟ᱾ ᱱᱤᱛᱚᱜ ᱫᱚ ᱱᱚᱜᱼᱚᱭ ᱱᱟᱛᱷᱩᱞᱟ ᱞᱟᱹᱜᱤᱫ ᱞᱮ ᱩᱰᱩᱠ ᱪᱩᱠᱟᱹᱣ ᱠᱟᱱᱟ᱾ ᱱᱟᱢᱫᱟ, आप कहाँ के लिए निकले हैं, बताओ तो? हाँ, ᱛᱤᱱᱟᱹᱜ ᱢᱚᱡᱽ ᱛᱮ ᱯᱟᱭᱤᱱ ᱦᱚᱸ ᱧᱮᱞᱚᱜ ᱠᱟᱱᱟ᱾ ᱵᱟᱯᱨᱮ᱾ ᱟᱨ ᱱᱚᱣᱟ ᱡᱮ ᱦᱳᱣᱟᱭᱤᱴ ᱦᱳᱣᱟᱭᱤᱴ ᱡᱷᱟᱱᱰᱟ ᱯᱮ ᱧᱮᱞᱮᱫ ᱠᱟᱱᱟ ᱥᱮ, ᱱᱚᱣᱟ ᱫᱚ ᱰᱨᱟᱭᱵᱷᱟᱨ ᱮ ᱞᱟᱹᱭ ᱟᱞᱮ ᱠᱟᱱᱟ ᱡᱮ ᱱᱚᱰᱮᱱ ᱠᱚ ᱦᱚᱲ ᱡᱟᱦᱟᱸᱭ ᱚᱱᱠᱟ ᱠᱚ ᱵᱟᱹᱲᱤᱡᱚᱜᱼᱟ, ᱛᱚ ᱩᱱᱠᱩᱣᱟᱜ ᱟᱛᱢᱟ ᱥᱟᱱᱛᱤ ᱞᱟᱹᱜᱤᱫ ᱱᱚᱣᱟ ᱡᱷᱟᱱᱰᱟ ᱠᱚ ᱞᱟᱜᱟᱣᱮᱫ ᱠᱟᱱᱟ᱾ ᱟᱨ ᱧᱮᱞ ᱦᱚᱸ ᱢᱚᱡᱽ ᱜᱮ ᱧᱮᱞᱚᱜ ᱠᱟᱱᱟ ᱱᱚᱰᱮ᱾ ᱟᱪᱪᱷᱟ, ᱱᱤᱛᱚᱜ ᱫᱚᱞᱮ ᱦᱮᱡ ᱥᱮᱴᱮᱨ ᱠᱟᱱᱟ ᱚᱱᱮ ᱱᱚᱸᱰᱮ ᱠᱷᱚᱡ᱾ नाथुला और 27 किलोमिटर है। ए गोपाल, यस्तो गरिखान न। ᱚᱸᱰᱮ, ᱱᱤᱛᱚᱜ ᱱᱚᱰᱮ ᱛᱷᱚᱲᱟ ᱪᱟ ᱠᱚ ᱧᱩ ᱦᱩᱭᱩᱜᱼᱟ᱾ ᱯᱩᱨᱟᱹ ᱨᱟᱵᱟᱝ ᱠᱟᱱᱟ, ᱫᱟᱜ ᱫᱟᱜ ᱚᱱᱮ ᱚᱱᱠᱟ᱾ ᱚᱱᱛᱮ ᱜᱳᱯᱟᱞ᱾ ᱟᱨ ᱱᱚᱰᱮ ᱫᱚ ᱯᱩᱨᱟᱹ ᱵᱟᱨᱤᱥ ᱦᱩᱭᱩᱜ ᱠᱟᱱᱟ, ᱦᱟᱱᱮ ᱢᱟᱦᱫᱮᱨ ᱦᱤᱞᱳᱜ ᱞᱮᱠᱟ᱾ ᱦᱚᱞᱟ ᱢᱟ ᱟᱹᱰᱤ ᱢᱚᱡᱽ ᱞᱮ ᱫᱟᱬᱟ ᱵᱟᱲᱟ ᱠᱮᱫᱟ, ᱛᱮᱦᱮᱧ ᱫᱚ ᱵᱟᱨᱤᱥ ᱦᱩᱭᱩᱜ ᱠᱟᱱᱟ᱾ ᱢᱟ ᱜᱚᱫᱤ, ᱜᱚᱫᱤ ᱮᱢ ᱚᱱᱠᱟ ᱫᱚ ᱵᱟᱝ᱾ ᱦᱟᱱᱮ ᱵᱩᱨᱩ ᱠᱚ ᱟᱹᱰᱤ ᱢᱚᱡᱽ ᱧᱮᱞᱚᱜ ᱠᱟᱱᱟ᱾ ᱵᱚᱦᱚᱜ ᱦᱟᱹᱥᱩᱭᱮᱫ ᱢᱮᱭᱟ? ᱵᱟᱝ ᱦᱟᱹᱥᱩᱭᱮᱫ ᱜᱮᱭᱟ, ᱦᱮᱣ ᱢᱮᱥᱮ ᱛᱮ, ᱞᱮᱥ ᱞᱮᱥ ᱦᱮᱣ ᱢᱮ ᱵᱮᱴᱟ᱾ ᱦᱮᱸ, ᱟᱨ ᱦᱮᱸ᱾ ᱱᱚᱰᱮ ᱱᱤᱛᱚᱜ ᱪᱟᱭ ᱠᱚ ᱧᱩ ᱦᱩᱭᱩᱜᱼᱟ ᱟᱨ ᱯᱷᱤᱨ ᱞᱟᱦᱟ ᱥᱮᱫ ᱟᱨᱦᱚᱸ ᱪᱟᱞᱟᱣ ᱦᱩᱭᱩᱜᱼᱟ᱾ ᱢᱮᱜᱤᱧ ᱡᱚᱢ ᱫᱟ ᱤᱧ ᱫᱚ᱾ ᱦᱟᱱᱮ ᱦᱟᱸᱰᱮ ᱤᱱᱟᱹᱜ ᱪᱚᱴ ᱧᱮᱞᱚᱜ ᱠᱟᱱᱟ, ᱱᱤᱛᱚᱜ ᱚᱱᱛᱮ ᱜᱮ ᱨᱟᱠᱟᱵᱚᱜ ᱦᱩᱭᱩᱜ ᱞᱟᱹᱜᱤᱫ, ᱱᱟᱛᱷᱩᱞᱟ ᱯᱟᱥ ᱞᱟᱹᱜᱤᱫ ᱚᱱᱛᱮ᱾ ᱤᱱᱟᱹᱜ ᱞᱟᱹᱴᱩ ᱞᱟᱹᱴᱩ ᱱᱚᱛᱮ ᱵᱩᱨᱩ ᱥᱮ ᱮᱠᱫᱚᱢ ᱟᱹᱰᱤ ᱠᱷᱟᱛᱟᱨᱱᱟᱠ ᱞᱟᱹᱴᱩ ᱞᱟᱹᱴᱩ ᱪᱟᱴᱴᱟᱱ᱾ ᱢᱳᱥᱚᱢ ᱩᱱᱟᱹᱜ ᱵᱟᱝ ᱴᱷᱤᱠ ᱛᱮ ᱵᱷᱤᱰᱤᱭᱳ ᱨᱮ ᱢᱚᱡᱽ ᱛᱮ ᱥᱟᱯᱷᱟ ᱵᱟᱝ ᱦᱤᱡᱩᱜ ᱠᱟᱱᱟ᱾ ᱱᱟᱛᱷᱩᱞᱟ ᱠᱤ ᱱᱟᱥᱟᱛᱮ ᱞᱮ ᱥᱮᱴᱮᱨ ᱱᱟ ᱱᱟᱦᱟᱜ᱾ ᱱᱚᱜᱼᱚᱭ ᱯᱩᱨᱟᱹ ᱟᱭᱢᱟ ᱜᱟᱹᱰᱤ, ᱤᱱᱟᱹᱜ ᱦᱚᱲ ᱱᱚᱰᱮ ᱦᱤᱡᱩᱜ ᱠᱟᱱᱟ ᱠᱚ ᱱᱚᱣᱟ ᱱᱟᱛᱷᱩᱞᱟ ᱯᱟᱥ ᱧᱮᱧᱮᱞ, ᱤᱱᱰᱤᱭᱟ ᱪᱟᱭᱱᱟ ᱵᱚᱨᱰᱟᱨ ᱧᱮᱧᱮᱞ᱾ ᱯᱩᱨᱟᱹ ᱱᱚᱰᱮ ᱜᱟᱹᱰᱤ ᱥᱮ ᱜᱟᱹᱰᱤ, ᱯᱩᱨᱟᱹ ᱜᱟᱹᱰᱤ ᱛᱮᱜᱮ ᱯᱮᱨᱮᱡ ᱪᱟᱵᱟᱣ ᱠᱟᱱᱟ᱾ ᱟᱨ ᱜᱟᱹᱰᱤ ᱨᱮᱢᱟ ᱮᱠᱫᱚᱢ ᱢᱚᱡᱽ ᱧᱚᱜ ᱜᱮ ᱟᱹᱭᱠᱟᱹᱜ ᱠᱟᱱ ᱛᱟᱦᱮᱱᱟ, ᱟᱨ ᱵᱟᱠᱷᱟᱡ ᱯᱷᱮᱰ ᱮᱱ ᱠᱷᱟᱡ ᱱᱤᱛᱚᱜ ᱟᱨᱦᱚᱸ ᱨᱟᱵᱟᱝ ᱠᱟᱱᱟ, ᱫᱟᱫᱟᱜ ᱠᱟᱱ ᱜᱮᱭᱟ ᱱᱤᱛᱚᱜ ᱦᱚᱸ᱾ ᱤᱱᱠᱟ ᱛᱮᱜᱮ ᱦᱚᱲ ᱱᱩᱠᱩ ᱠᱚ ᱫᱟᱬᱟ ᱵᱟᱲᱟᱭ ᱠᱟᱱᱟ, ᱯᱷᱳᱴᱳᱜ ᱠᱟᱱᱟ ᱠᱚ᱾ ᱟᱨ ᱟᱞᱮ ᱦᱚᱸ ᱢᱤᱫ ᱜᱷᱟᱹᱲᱤ ᱯᱷᱳᱴᱳ ᱠᱟᱛᱮ ᱦᱟᱱᱮ ᱦᱟᱹᱨᱭᱟᱹᱲ ᱜᱮ ᱧᱮᱞᱚᱜ ᱠᱟᱱ, ᱚᱱᱠᱟᱛᱮ ᱥᱤᱲᱤ ᱦᱮᱱᱟᱜᱼᱟ ᱦᱟᱸᱰᱮ ᱤᱱᱰᱤᱭᱟ ᱪᱟᱭᱱᱟ ᱵᱚᱨᱰᱟᱨ ᱴᱷᱮᱡ ᱥᱮᱱᱚᱜ ᱞᱟᱹᱜᱤᱫ, ᱛᱚ ᱚᱱᱠᱟ ᱛᱮᱜᱮ ᱞᱮ ᱥᱮᱱᱚᱜᱼᱟ ᱦᱟᱸᱜ ᱱᱤᱛᱚᱜ᱾ ᱟᱨ ᱚᱱᱛᱮ ᱫᱚ ᱯᱷᱳᱴᱳᱜᱨᱟᱯᱷᱤ ᱮᱞᱟᱣ ᱵᱟᱹᱱᱩᱜᱼᱟ, ᱛᱚ ᱵᱷᱤᱰᱤᱭᱳ ᱠᱚ ᱯᱷᱳᱴᱳ ᱠᱚ ᱵᱟᱝ ᱦᱩᱭᱩᱜᱼᱟ ᱱᱤᱛᱚᱜ ᱫᱚ᱾ ᱛᱚ ᱪᱚᱞᱚ ᱥᱮᱱ ᱞᱮᱱ ᱜᱮᱞᱮ᱾ ᱱᱤᱛᱚᱜ ᱫᱚᱞᱮ ᱧᱮᱞ ᱟᱹᱜᱩ ᱠᱮᱫᱟ ᱤᱱᱰᱤᱭᱟ ᱪᱟᱭᱱᱟ ᱵᱚᱨᱰᱟᱨ, ᱩᱱᱟᱹᱜ ᱵᱷᱤᱲ, ᱢᱚᱛᱞᱚᱵ ᱤᱱᱟᱹᱜ ᱨᱮᱴᱮ ᱯᱮᱴᱮ ᱥᱤᱲᱦᱤ ᱨᱮ ᱫᱮᱡᱚᱜ ᱥᱚᱢᱚᱭ ᱦᱚᱸ ᱮᱠᱫᱚᱢ ᱛᱷᱚᱲᱟ ᱜᱟᱱ ᱦᱚᱸ ᱡᱟᱭᱜᱟ ᱠᱷᱟᱹᱞᱤ ᱵᱟᱝ᱾ ᱛᱚ ᱚᱱᱟ ᱯᱤᱠ ᱥᱤᱡᱚᱱ ᱨᱮ ᱦᱤᱡᱩᱜ ᱫᱚ ᱡᱟᱦᱟᱱ ᱯᱷᱟᱭᱫᱟ ᱵᱟᱹᱱᱩᱜᱼᱟ᱾ ᱥᱩᱠ ᱥᱩᱠ ᱛᱮ ᱧᱮᱞ ᱨᱮᱭᱟᱜ ᱦᱮᱱᱟᱜ ᱠᱷᱟᱡ ᱫᱚ ᱵᱟᱝ, ᱚᱯᱷ ᱥᱤᱡᱚᱱ ᱢᱚᱛᱞᱚᱵ ᱪᱷᱩᱴᱤ ᱚᱠᱛᱮ ᱨᱮᱫᱚ ᱟᱞᱚᱢ ᱦᱤᱡᱩᱜ, ᱚᱱᱟᱜᱮ ᱵᱷᱟᱜᱮ᱾ ᱛᱚ ᱢᱚᱡᱽ ᱜᱮ ᱟᱞᱮ ᱦᱚᱸᱞᱮ ᱧᱮᱞ ᱟᱹᱜᱩ ᱠᱮᱫᱟ᱾ ᱚᱸᱰᱮ ᱢᱟ ᱯᱷᱳᱴᱳᱜᱨᱟᱯᱷᱤ ᱵᱟᱝ ᱮᱞᱟᱣᱟ, ᱛᱚ ᱢᱤᱫᱴᱮᱡ ᱯᱷᱳᱴᱳ ᱦᱚᱸ ᱵᱟᱝ ᱦᱩᱭ ᱞᱮᱱᱟ᱾ ᱱᱤᱛᱚᱜ ᱫᱚ ᱞᱟᱛᱟᱨ ᱥᱮᱫ ᱪᱟᱞᱟᱜ ᱦᱩᱭᱩᱜᱼᱟ ᱜᱟᱹᱰᱤ ᱴᱷᱮᱡ᱾ ᱟᱨ ᱱᱚᱜᱼᱚᱭ ᱯᱟᱨᱠᱤᱝ ᱱᱚᱰᱮᱱᱟᱜ, ᱩᱱᱟᱹᱜ ᱰᱷᱮᱨ ᱦᱚᱲ ᱱᱚᱰᱮ ᱠᱚ ᱦᱤᱡᱩᱜ ᱠᱟᱱᱟ ᱧᱮᱧᱮᱞ ᱞᱟᱹᱜᱤᱫ᱾ ᱟᱨ ᱣᱮᱫᱟᱨ ᱫᱚ ᱯᱩᱨᱟᱹ ᱠᱷᱟᱨᱟᱯ ᱜᱮᱭᱟ, ᱪᱮᱫ ᱦᱚᱸ ᱵᱟᱝ ᱧᱮᱞᱚᱜ ᱠᱟᱱᱟ ᱵᱷᱤᱭᱩ ᱫᱚ, ᱚᱱᱮ ᱚᱱᱠᱟ᱾ ᱟᱨ ᱦᱮᱡ ᱱᱟᱞᱮ ᱱᱤᱛᱚᱜ ᱫᱚ ᱦᱟᱱᱛᱮ ᱠᱷᱚᱡ ᱯᱩᱨᱟᱹ ᱨᱮᱭᱟᱲ ᱠᱟᱱᱟ᱾ ᱟᱞᱮ ᱫᱚ ᱡᱟᱦᱟᱱ ᱫᱤᱠᱠᱟᱛ ᱵᱟᱞᱮ ᱵᱩᱡᱷᱟᱹᱣ ᱞᱮᱫᱟ, ᱢᱮᱱᱠᱷᱟᱱ ᱟᱭᱢᱟ ᱦᱚᱲ ᱫᱚᱠᱚ ᱵᱮᱦᱳᱥᱚᱜ ᱠᱟᱱ ᱜᱮᱭᱟ᱾ ᱟᱨ ᱵᱟᱵᱩ ᱟᱡ ᱯᱟᱯᱟ ᱫᱟᱫᱩ ᱫᱟᱫᱤ ᱛᱟᱹᱠᱤᱱ ᱫᱚ ᱵᱟᱹᱠᱤᱱ ᱥᱮᱱ ᱫᱟᱲᱮᱭᱟᱫᱟ, ᱩᱱᱠᱤᱱ ᱫᱚᱠᱤᱱ ᱵᱚᱛᱚᱨ ᱮᱱᱟ ᱟᱹᱰᱤ ᱠᱟᱡᱟᱠ᱾ ᱯᱩᱨᱟᱹ ᱫᱟᱜ ᱫᱟ ᱥᱮ ᱨᱮᱭᱟᱲ ᱦᱚᱸ ᱩᱱᱟᱹᱜ ᱜᱮ ᱨᱮᱭᱟᱲ ᱠᱟᱱᱟ᱾ ᱟᱨ ᱱᱚᱸᱰᱮ ᱫᱚ ᱚᱱᱮ ᱚᱱᱠᱟ ᱯᱩᱨᱟᱹ ᱪᱟᱴᱟᱱ ᱨᱮᱭᱟᱜ ᱯᱟᱦᱟᱲ᱾ ᱟᱨ ᱱᱤᱛᱚᱜ ᱫᱚ ᱵᱟᱵᱟ ᱦᱚᱨᱵᱷᱚᱡᱚᱱ ᱥᱤᱝ ᱴᱮᱢᱯᱚᱞ ᱥᱮᱫ ᱞᱮ ᱪᱟᱞᱟᱜ ᱠᱟᱱᱟ᱾ ᱟᱨ ᱨᱳᱰ ᱫᱚ ᱱᱚᱛᱮᱱᱟᱜ ᱫᱚ ᱚᱱᱠᱟ ᱛᱷᱚᱲᱟ ᱠᱟᱹᱢᱤ ᱪᱟᱞᱟᱜ ᱠᱟᱱᱛᱮ ᱠᱷᱟᱨᱟᱯ ᱧᱚᱜ ᱜᱮᱭᱟ᱾ ᱟᱨ ᱯᱩᱨᱟᱹ ᱨᱳᱰ ᱡᱟᱢ ᱜᱮᱭᱟ, ᱟᱫᱚ ᱚᱱᱟᱛᱮ ᱟᱞᱮ ᱫᱚ ᱵᱟᱵᱟ ᱦᱚᱨᱵᱷᱚᱡᱚᱱ ᱢᱚᱱᱫᱤᱨ ᱫᱚ ᱵᱟᱞᱮ ᱪᱟᱞᱟᱣ ᱞᱮᱱᱟ, ᱟᱨᱦᱚᱸ ᱣᱟᱯᱟᱥ ᱞᱮ ᱨᱩᱣᱟᱹᱲᱚᱜ ᱠᱟᱱᱟ᱾ ᱠᱟᱱᱟ, ᱪᱷᱟᱝᱜᱩ ᱞᱮᱠ ᱥᱮᱫ ᱜᱮᱞᱮ ᱪᱟᱞᱟᱜᱼᱟ᱾ ᱭᱟᱠ ᱨᱟᱭᱰᱤᱝ᱾ ᱭᱟᱠ ᱨᱟᱭᱰᱤᱝ ᱞᱟᱹᱜᱤᱫ, ᱵᱟᱹᱵᱩ ᱫᱚ ᱭᱟᱠ ᱨᱟᱭᱰᱤᱝ᱾ ᱟᱣᱮ ᱫᱚᱥ ᱜᱷᱩᱢᱟᱨᱟ᱾ ᱛᱤᱱᱟᱹᱜ ᱦᱚᱲ ᱫᱚ ᱱᱤᱝᱠᱟᱹ ᱡᱤᱜᱽᱡᱟᱜᱽ ᱜᱮᱭᱟ ᱦᱟᱸᱜ, ᱪᱷᱟᱝᱜᱩ ᱞᱮᱠ ᱞᱮ ᱥᱮᱴᱮᱨ ᱟᱠᱟᱱᱟ ᱦᱟᱸᱜ᱾ ᱣᱮᱫᱟᱨ ᱦᱚᱸ ᱱᱤᱛᱚᱜ ᱫᱚ ᱥᱟᱯᱷᱟ ᱧᱚᱜ ᱮᱱᱟ, ᱛᱷᱚᱲᱟ ᱜᱟᱱ ᱵᱟᱫᱚᱞ ᱪᱷᱟᱴᱟᱣ ᱧᱚᱜ ᱮᱱᱟ᱾ ᱱᱚᱣᱟ ᱤᱭᱟᱹ ᱪᱷᱟᱝᱜᱩ ᱞᱮᱠ ᱨᱮ ᱟᱨ ᱱᱩᱠᱩ ᱭᱟᱠ ᱠᱚᱯᱮ ᱧᱮᱞ ᱫᱟᱲᱮ ᱠᱚᱣᱟ, ᱩᱱᱠᱩ ᱯᱩᱨᱟᱹ ᱚᱱᱠᱟ ᱟᱭᱢᱟ ᱰᱷᱮᱨ ᱭᱟᱠ ᱦᱮᱱᱟᱜ ᱠᱚᱣᱟ᱾ ᱱᱩᱠᱩ ᱫᱮᱭᱟ ᱥᱮᱫ ᱠᱷᱚᱡ ᱦᱟᱱᱛᱮ ᱠᱷᱚᱡ ᱜᱟᱹᱰᱤ ᱦᱤᱡᱩᱜ ᱠᱟᱱᱟ, ᱵᱟᱸᱫᱽ ᱨᱮ ᱦᱟᱸᱜ ᱥᱟᱢᱟᱝ ᱥᱮᱫ ᱠᱚ ᱩᱫᱩᱜ ᱵᱚᱱᱟ᱾ ᱟᱨ ᱱᱩᱠᱩ ᱱᱚᱛᱮ ᱨᱮ ᱠᱚ ᱛᱤᱸᱜᱩ ᱵᱟᱲᱟ ᱟᱠᱟᱱᱟ ᱜᱚᱜᱚ ᱛᱟᱠᱚ᱾ ᱟᱨ ᱱᱩᱠᱩ ᱭᱟᱠ ᱨᱟᱭᱤᱰ ᱦᱩᱭᱩᱜᱼᱟ ᱦᱟᱸᱜ᱾ ᱪᱟᱞᱟᱜ ᱠᱟᱹᱱᱟᱹᱧ ᱱᱚᱝᱠᱟ ᱛᱮ, ᱦᱳᱭ᱾ ᱰᱨᱟᱭᱵᱷᱟᱨ ᱵᱷᱤ ᱣᱟᱦᱤ, ᱢᱟᱞᱤᱠ ᱵᱷᱤ ᱣᱟᱦᱤ᱾ ᱞᱳᱜ ᱴᱤᱯᱥ ᱵᱷᱤ ᱞᱮ ᱨᱟᱦᱮ᱾ ᱱᱩᱠᱩ ᱭᱟᱠ ᱱᱚᱸᱰᱮ ᱯᱩᱨᱟᱹ ᱮᱠᱫᱚᱢ᱾ ᱣᱤᱱᱴᱟᱨ ᱨᱮᱫᱚ ᱱᱚᱣᱟ ᱯᱩᱨᱟᱹ ᱱᱚᱣᱟ ᱱᱚᱵᱷᱮᱢᱵᱚᱨ ᱠᱷᱚᱡ ᱜᱮ ᱡᱟᱵ ᱥᱱᱳᱯᱷᱚᱞ ᱮᱦᱚᱵᱚᱜᱼᱟ, ᱛᱚ ᱱᱚᱣᱟ ᱯᱩᱨᱟᱹ ᱮᱠᱫᱚᱢ ᱤᱭᱟᱹᱜᱼᱟ, ᱵᱚᱨᱚᱯᱷ ᱪᱟᱵᱟᱜᱼᱟ ᱱᱚᱣᱟ ᱦᱚᱸ᱾ ᱟᱹᱰᱤ ᱢᱚᱡᱽ ᱩᱱ ᱥᱚᱢᱚᱭ ᱱᱚᱸᱰᱮᱱᱟᱜ ᱵᱷᱤᱭᱩ᱾ ᱱᱤᱛᱚᱜ ᱫᱚ ᱢᱮᱱᱠᱷᱟᱱ ᱪᱮᱫ ᱦᱚᱸ ᱵᱟᱹᱱᱩᱜᱼᱟ, ᱯᱩᱨᱟᱹ ᱦᱚᱸᱭ ᱫᱟᱜ ᱜᱮᱭᱟ᱾ ᱱᱚᱸᱰᱮ ᱨᱳᱯᱣᱮ ᱦᱚᱸ ᱢᱮᱱᱟᱜᱼᱟ, ᱨᱳᱯᱣᱮ ᱫᱚ ᱟᱞᱮ ᱫᱚ ᱵᱟᱞᱮ ᱫᱮᱡᱚᱜ ᱠᱟᱱᱟ᱾ ᱟᱹᱰᱤ ᱢᱟᱨᱟᱝ ᱞᱮᱠ ᱠᱟᱱ ᱜᱮᱭᱟ, ᱟᱭᱢᱟ, ᱟᱨ ᱱᱚᱸᱰᱮ ᱛᱚ ᱟᱭᱢᱟ ᱞᱮᱠᱟᱱ ᱤᱭᱟᱹ ᱦᱮᱱᱟᱜᱼᱟ, ᱞᱮᱠ ᱦᱮᱱᱟᱜᱼᱟ ᱠᱟᱹᱴᱤᱡ ᱠᱟᱹᱴᱤᱡ᱾ ᱱᱚᱣᱟ ᱫᱚ ᱛᱷᱚᱲᱟ ᱞᱟᱹᱴᱩ ᱧᱚᱜ ᱞᱮᱠ ᱠᱟᱱᱟ ᱟᱫᱚ᱾ ಎಲ್ಲರ ಮೇಲೆ. ಏ, ಕ್ಲೀನ್ ಆಗಿ ವಿಡಿಯೋ ಮಾಡಿ. खोइ, कुन कुन हो यो? सबै जान्छ। हम नहीं चढ़ेंगे। चलिए ना, क्या है? नहीं, नहीं, नहीं। एउटा भात होला, एकजना ल। ᱫᱚ ᱞᱟᱧᱪ ᱴᱟᱭᱤᱢ ᱦᱩᱭ ᱠᱟᱱᱟ, ᱱᱩᱠᱩ ᱡᱚᱛᱚ ᱦᱚᱲ ᱡᱚᱡᱚᱢ ᱠᱚ ᱞᱟᱜᱟᱣ ᱠᱟᱱᱟ ᱟᱠ ᱵᱟᱠ᱾ ᱱᱤᱛᱚᱜ ᱫᱚ ᱨᱩᱣᱟᱹᱲᱚᱜ ᱠᱟᱱᱟᱞᱮ, ᱱᱚᱰᱮ ᱞᱮ ᱡᱚᱢᱟ ᱟᱨ ᱦᱳᱴᱮᱞ ᱛᱮᱞᱮ ᱥᱮᱱᱚᱜᱼᱟ᱾ ᱵᱟᱛᱷᱨᱩᱢ ᱮ ᱪᱟᱞᱟᱣ ᱠᱟᱱᱟ? ᱦᱮᱸ, ᱵᱟᱛᱷᱨᱩᱢ ᱮ ᱥᱮᱱ ᱠᱟᱱᱟ᱾ ᱵᱷᱮᱡᱽ ᱛᱷᱟᱹᱞᱤ ᱞᱮ ᱢᱟᱸᱜᱟᱣ ᱠᱟᱫᱟ, ᱮᱠᱫᱚᱢ ᱵᱟᱝ ᱥᱤᱵᱤᱞ ᱠᱟᱱᱟ ᱮᱴᱟᱜ ᱛᱷᱟᱹᱞᱤ ᱫᱚ᱾ ᱟᱨ ᱱᱤᱛᱚᱜ ᱫᱚ ᱦᱚᱸᱜᱼᱚᱭ ᱱᱟᱛᱷᱩᱞᱟ ᱯᱟᱥ ᱠᱷᱚᱡ ᱞᱮ ᱦᱮᱡ ᱨᱩᱣᱟᱹᱲ ᱮᱱᱟ᱾ ᱟᱨ ᱨᱩᱢ ᱨᱮ ᱫᱩᱲᱩᱵ ᱠᱟᱱᱟ, ᱯᱩᱨᱟᱹ ᱞᱟᱸᱜᱟ ᱪᱟᱵᱟᱭᱮᱱᱟᱞᱮ, ᱟᱹᱰᱤ ᱜᱷᱩᱢᱟᱣᱫᱟᱨ ᱨᱟᱥᱛᱟ᱾ ᱦᱮᱡ ᱦᱮᱡ ᱛᱮ ᱯᱩᱨᱟᱹ ᱞᱟᱸᱜᱟ, ᱵᱟᱹᱵᱩ ᱫᱚ ᱞᱟᱡ ᱠᱚ ᱦᱟᱹᱥᱩ ᱠᱮᱫᱮᱭᱟ᱾ ᱩᱞᱴᱤ ᱠᱮᱫᱟ᱾ ᱵᱟᱢ ᱞᱟᱸᱜᱟ ᱞᱮᱱᱟ? ᱡᱟᱹᱯᱤᱫ ᱞᱟᱜᱟᱣ ᱠᱟᱛᱮ ᱛᱟᱦᱮᱱᱟ᱾ ᱱᱩᱭ ᱠᱩᱲᱤ ᱢᱮᱱᱮᱫ ᱠᱟᱱ ᱛᱟᱞᱮᱭᱟ ᱵᱟᱭ ᱞᱟᱸᱜᱟ ᱞᱮᱱᱟ᱾ ᱩᱱᱟᱹᱜ ᱨᱟᱵᱟᱝ, ᱟᱞᱮ ᱢᱟ ᱜᱞᱟᱵᱷᱥ ᱦᱚᱸ ᱵᱟᱞᱮ ᱟᱹᱜᱩ ᱟᱠᱟᱫ ᱛᱟᱦᱮᱱᱟ᱾ ᱵᱟᱯ ᱨᱮ, ᱠᱟᱱᱠᱟᱱᱤ ᱟᱨ ᱵᱟᱨᱤᱥ ᱟᱨ ᱵᱟᱠᱚ ᱢᱮᱱᱟ ᱜᱮᱝᱴᱚᱠ ᱴᱨᱤᱯ ᱫᱚ ᱠᱤᱥᱢᱚᱛ ᱨᱮᱭᱟᱜ ᱠᱟᱱᱟ, ᱢᱚᱛᱞᱚᱵ ᱣᱮᱫᱟᱨ ᱥᱟᱛᱷ ᱮ ᱮᱢᱟᱢ ᱠᱷᱟᱡ ᱫᱚ ᱟᱹᱰᱤ ᱢᱚᱡᱽ, ᱵᱟᱠᱷᱟᱡ ᱫᱚ ᱟᱹᱰᱤ ᱠᱷᱟᱨᱟᱯ᱾ ᱟᱞᱮᱭᱟᱜ ᱫᱚ ᱠᱷᱟᱨᱟᱯ ᱧᱚᱜ ᱜᱮ ᱦᱩᱭᱱᱟ᱾ ᱦᱚᱞᱟᱱᱟᱜ ᱣᱮᱫᱟᱨ ᱦᱚᱸ ᱚᱱᱠᱟ ᱜᱮ, ᱚᱠᱟ ᱦᱤᱞᱳᱜ ᱞᱮ ᱦᱮᱡ ᱮᱱᱟ ᱩᱱ ᱦᱤᱞᱳᱜ ᱦᱚᱸ ᱚᱱᱠᱟ ᱜᱮ᱾ ᱯᱷᱤᱨ ᱛᱤᱦᱤᱧ ᱱᱟᱛᱷᱩᱞᱟ ᱯᱟᱥ ᱞᱮ ᱪᱟᱞᱟᱣ ᱮᱱᱟ, ᱩᱱᱟᱹᱜ ᱫᱟᱜ ᱠᱮᱫᱟ, ᱵᱷᱤᱰᱤᱭᱳ ᱨᱮᱯᱮ ᱧᱮᱞ ᱞᱮᱫ ᱠᱟᱱ ᱜᱮᱭᱟ ᱦᱟᱸᱜ᱾ ᱯᱩᱨᱟᱹ ᱫᱟᱜ, ᱜᱚᱜᱚ ᱛᱟᱠᱚ ᱢᱟ ᱚᱱᱟ ᱫᱟᱜ ᱤᱭᱟᱹᱛᱮ ᱨᱮᱭᱟᱲ ᱛᱮ ᱵᱟᱠᱚ ᱥᱮᱱ ᱞᱮᱱᱟ ᱪᱟᱭᱱᱟ ᱵᱚᱨᱰᱟᱨ ᱧᱮᱞ ᱦᱚᱸ᱾ ᱮᱠᱫᱚᱢ ᱯᱟᱨᱮ ᱮᱠᱫᱚᱢ ᱩᱱᱟᱹᱜ ᱫᱟᱜ ᱵᱚᱞᱮ ᱟᱨ ᱦᱚᱭ᱾ ᱤᱱᱠᱟ ᱛᱮᱜᱮ ᱟᱞᱮ ᱫᱚᱞᱮ ᱧᱮᱞ ᱫᱚᱞᱮ ᱧᱮᱞ ᱠᱮᱫ ᱜᱮᱭᱟ᱾ ᱟᱭᱢᱟ ᱦᱚᱲ ᱫᱚ ᱯᱩᱨᱟᱹ ᱤᱭᱟᱹ, ᱟᱞᱮ ᱫᱚ ᱪᱮᱫ ᱫᱤᱠᱠᱟᱛ ᱢᱟ ᱵᱟᱝ ᱦᱩᱭᱟᱫ ᱞᱮ ᱜᱮᱭᱟ, ᱡᱮᱭᱥᱮ ᱵᱷᱤᱰᱤᱭᱳ ᱨᱮᱯᱮ ᱧᱮᱞ ᱠᱮᱫᱟ, ᱢᱮᱱᱠᱷᱟᱱ ᱟᱭᱢᱟ ᱞᱮᱰᱤᱡ ᱠᱚᱫᱚ, ᱜᱤᱫᱽᱨᱟᱹ ᱠᱚᱫᱚ ᱥᱟᱦᱮᱫ ᱨᱮ ᱢᱚᱛᱞᱚᱵ ᱪᱟᱠᱠᱟᱨ ᱪᱟᱠᱠᱟᱨ ᱠᱚ ᱟᱹᱭᱠᱟᱹᱣ ᱵᱟᱲᱟ ᱠᱮᱫ ᱜᱮᱭᱟ᱾ ᱢᱮᱱᱠᱷᱟᱱ ᱡᱟᱦᱟᱱ ᱫᱤᱠᱠᱟᱛ ᱚᱱᱟ ᱠᱚᱨᱮᱱᱟᱜ ᱦᱚᱸ ᱵᱟᱝ, ᱚᱸᱰᱮ ᱯᱩᱞᱤᱥ ᱦᱮᱱᱟᱜ ᱠᱚᱣᱟ, ᱟᱨᱢᱤ ᱯᱩᱨᱟᱹ ᱛᱩᱨᱟᱱᱛ ᱠᱚ ᱢᱚᱛᱞᱚᱵ ᱠᱩᱞᱤ ᱠᱟᱱᱟ ᱠᱚ, ᱦᱮᱡ ᱜᱚᱫᱚᱜ ᱠᱟᱱᱟ ᱠᱚ, ᱪᱮᱫ ᱯᱨᱚᱵᱞᱮᱢ ᱪᱮᱫ ᱵᱟᱝ᱾ ᱟᱫᱚ ᱚᱱᱟᱛᱮ ᱡᱟᱦᱟᱱ ᱯᱨᱚᱵᱞᱮᱢ ᱫᱚ ᱵᱟᱝ᱾ ᱟᱨ ᱪᱚᱴ ᱥᱮᱫ ᱪᱟᱞᱟᱜ ᱠᱷᱟᱱ ᱥᱚᱸᱜᱮ ᱠᱟᱹᱯᱩᱨ, ᱯᱚᱯᱠᱚᱨᱱ ᱠᱚ ᱤᱫᱤ ᱛᱚᱨᱟᱭ ᱦᱩᱭᱩᱜᱼᱟ᱾ ᱠᱟᱹᱯᱩᱨ ᱠᱚ ᱥᱩᱸᱜᱷᱟᱣ ᱤᱫᱤ ᱠᱷᱟᱱ ᱥᱟᱦᱮᱫ ᱨᱮ ᱚᱥᱩᱵᱤᱫᱷᱟ ᱵᱟᱝ ᱦᱩᱭᱩᱜᱼᱟ᱾ ᱵᱟᱹᱵᱩ ᱢᱤᱫ ᱜᱷᱟᱹᱲᱤᱡ ᱚᱱᱠᱟ ᱟᱹᱭᱠᱟᱹᱣᱮᱫ ᱛᱟᱦᱮᱱᱟ, ᱟᱨ ᱠᱟᱹᱯᱩᱨ ᱮ ᱥᱩᱸᱜᱷᱟᱣ ᱞᱮᱫᱟ, ᱟᱫᱚ ᱩᱱᱤ ᱴᱷᱤᱠ ᱜᱮ ᱟᱹᱭᱠᱟᱹᱣ ᱠᱮᱫᱟ ᱛᱟᱭᱱᱚᱢ ᱛᱮ᱾ ᱟᱨ ᱛᱮᱦᱮᱧᱟᱜ ᱫᱤᱱ ᱫᱚ ᱱᱚᱜᱼᱚᱭ ᱱᱚᱝᱠᱟ ᱛᱮᱜᱮ ᱯᱩᱨᱟᱹ ᱪᱟᱵᱟᱭᱮᱱᱟ᱾ ᱜᱟᱯᱟ ᱫᱚ ᱟᱞᱮᱭᱟᱜ ᱪᱮᱠ ᱟᱣᱩᱴ ᱠᱟᱱᱟ᱾ ᱟᱫᱚ ᱱᱤᱛᱚᱜ ᱫᱚ ᱟᱨᱦᱚᱸ MG road ᱥᱮᱫ ᱪᱟᱞᱟᱜ ᱞᱮ ᱢᱮᱱᱮᱫ ᱠᱟᱱᱟ᱾ ᱟᱨ MG road ᱢᱟ ᱦᱳᱴᱮᱞ ᱠᱷᱚᱡ ᱚᱠᱟ ᱞᱮᱠᱟ ᱞᱮ ᱪᱟᱞᱟᱜ ᱠᱟᱱᱟ, ᱛᱮᱦᱮᱧ ᱫᱚ ᱚᱱᱟ ᱞᱮ ᱩᱫᱩᱜ ᱟᱯᱮᱭᱟ᱾ ᱟᱨ ᱦᱟᱹᱱᱤ ᱠᱚᱲᱟ, ᱦᱟᱹᱱᱤ ᱧᱮᱞ ᱯᱮ᱾ ᱩᱱᱤ ᱫᱚ ᱜᱟᱛᱮ, ᱩᱱᱤ ᱢᱳᱵᱟᱭᱤᱞ᱾ जमीन पे बैठे। हाँ, जमीन में बैठ गया है। ᱚᱱᱟ ᱥᱤᱲᱦᱤ ᱫᱚ 145 ᱞᱮᱠᱷᱟᱣ ᱠᱟᱜ ᱞᱮ, ᱠᱤᱭᱩᱸᱠᱤ ᱟᱹᱰᱤ ᱠᱟᱡᱟᱠ ᱛᱟᱲᱟᱢ ᱦᱩᱭᱩᱜ ᱠᱟᱱᱟ ᱥᱮ, ᱚᱱᱟᱛᱮ᱾ ᱞᱟᱦᱟ ᱵᱮᱱ ᱪᱚᱞᱚ᱾ 145 ᱢᱮᱱᱟᱜᱼᱟ᱾ ᱪᱟᱨ᱾ ᱵᱟᱹᱵᱩ ᱫᱚ ᱟᱨ ᱢᱤᱫ ᱫᱷᱟᱣ ᱞᱮᱠᱷᱟ ᱫᱚ ᱛᱟᱦᱮᱸ ᱠᱟᱱ ᱛᱟᱞᱮᱭᱟ ᱩᱱᱤ᱾ ᱦᱟᱱᱮ ᱧᱮᱞᱚᱜ ᱠᱟᱱᱟ ᱱᱚᱛᱮ ᱞᱟᱛᱟᱨ ᱠᱷᱚᱡ ᱫᱚ ᱥᱤᱲᱦᱤ, ᱦᱟᱱᱮ ᱚᱱᱟ ᱥᱤᱲᱦᱤ ᱵᱟᱨᱮ ᱛᱮᱜᱮᱧ ᱞᱟᱹᱭᱮᱫ ᱛᱟᱦᱮᱱᱟ᱾ ᱫᱟᱞᱮ MG road ᱚᱱᱠᱟᱛᱮ ᱦᱟᱨ ᱨᱳᱡᱽ ᱱᱚᱰᱮ ᱫᱚ ᱱᱤᱱᱟᱹᱜ ᱜᱮ ᱠᱨᱟᱣᱩᱰ ᱛᱟᱦᱮᱱᱟ᱾ ᱛᱮᱦᱮᱧ ᱫᱚ ᱵᱟᱨᱤᱥ ᱵᱟᱹᱱᱩᱜ ᱛᱮ ᱢᱚᱡᱽ ᱧᱚᱜ ᱟᱹᱭᱠᱟᱹᱜ ᱠᱟᱱᱟ ᱱᱟᱦᱟᱜ᱾ ᱚᱱᱮ ᱚᱱᱠᱟ ᱟᱢ ᱤᱧ ᱦᱚᱲ ᱯᱷᱳᱴᱳ ᱠᱚ ᱞᱟᱜᱟᱣ ᱠᱚᱜᱼᱟ ᱱᱚᱰᱮ᱾ ᱛᱮᱦᱮᱧ ᱫᱚ ᱵᱟᱨᱤᱥ ᱵᱟᱹᱱᱩᱜᱼᱟ, ᱚᱱᱟᱛᱮ ᱢᱚᱡᱽ ᱜᱮ᱾ ᱦᱮᱸ?